ᱥᱟᱱᱟᱢ ᱦᱚᱲ ᱜᱮ ᱯᱷᱳᱱ ᱵᱚᱱ ᱵᱮᱵᱚᱦᱟᱨ ᱜᱮᱭᱟ ᱟᱨ ᱯᱷᱳᱱ ᱵᱮᱵᱚᱦᱟᱨ ᱪᱷᱟᱲᱟ ᱵᱟᱵᱚᱱ ᱛᱟᱦᱮᱱᱟ᱾ ᱛᱚ ᱯᱷᱳᱱ ᱡᱩᱫᱤ ᱵᱟᱹᱲᱤᱡᱚᱜ ᱛᱟᱵᱚᱱᱟ, ᱟᱹᱰᱤ ᱠᱚᱥᱴᱚ ᱜᱮᱵᱚᱱ ᱵᱩᱡᱷᱟᱹᱣᱟ᱾ ᱛᱚ ᱵᱟᱹᱲᱤᱡᱚᱜ ᱛᱟᱵᱚᱱᱟ ᱟᱹᱰᱤ ᱨᱚᱠᱚᱢ ᱠᱟᱛᱮ᱾ ᱚᱠᱚᱭ ᱫᱚ ᱧᱩᱨᱦᱟᱹ ᱠᱟᱛᱮ ᱵᱟᱹᱲᱤᱡᱚᱜ ᱛᱟᱭᱟ, ᱟᱨ ᱱᱚᱝᱠᱟ ᱵᱟᱹᱲᱤᱡ ᱦᱚᱸᱵᱚᱱ ᱵᱟᱹᱲᱤᱡ ᱜᱮᱭᱟ ᱡᱮ ᱫᱟᱜ ᱨᱮ ᱧᱩᱨᱦᱟᱹ ᱠᱟᱛᱮ᱾ ᱛᱚ ᱫᱟᱜ ᱨᱮ ᱧᱩᱨᱦᱟᱹ ᱠᱟᱛᱮ ᱪᱮᱫ ᱵᱚᱱ ᱪᱤᱠᱟᱹ ᱞᱮᱠᱷᱟᱱ ᱵᱟᱝ ᱵᱟᱹᱲᱤᱡᱚᱜᱼᱟ ᱯᱷᱳᱱ, ᱟᱨ ᱪᱮᱫ ᱵᱚᱱ ᱪᱤᱠᱟᱹ ᱞᱮᱠᱷᱟᱱ ᱵᱟᱹᱲᱤᱡᱚᱜᱼᱟ ᱯᱷᱳᱱ, ᱚᱱᱟᱜᱮ ᱛᱮᱦᱮᱧ ᱱᱚᱣᱟ ᱵᱷᱤᱰᱤᱭᱳ ᱨᱤᱧ ᱞᱟᱹᱭᱟ᱾ ᱟᱨ ᱱᱚᱣᱟ ᱡᱩᱫᱤ ᱵᱟᱲᱟᱭ ᱥᱟᱱᱟᱭᱮᱫ ᱢᱮᱠᱷᱟᱱ ᱯᱩᱨᱟᱹ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱢᱮ ᱯᱳᱭᱞᱳ ᱠᱷᱚᱱ᱾ ᱯᱳᱭᱞᱳ ᱨᱮ ᱯᱷᱳᱱ ᱡᱩᱫᱤ ᱫᱟᱜ ᱨᱮ ᱧᱩᱨᱩᱜ ᱛᱟᱢᱟ, ᱨᱟᱠᱟᱵ ᱥᱟᱶᱛᱮ ᱚᱱᱟ ᱡᱚᱫ ᱥᱟᱯᱷᱟᱭ ᱢᱮ᱾ ᱟᱨ ᱥᱩᱭᱤᱪ ᱡᱩᱫᱤ ᱚᱱ ᱜᱮ ᱛᱟᱦᱮᱱᱟ, ᱩᱱ ᱫᱚ ᱥᱚᱸᱜᱮ ᱥᱚᱸᱜᱮ ᱛᱮ ᱚᱯᱷ ᱢᱮ᱾ ᱟᱨ ᱟᱹᱰᱤ ᱦᱚᱲ ᱜᱮ ᱱᱤᱭᱟᱹ ᱵᱷᱩᱞ ᱠᱚ ᱠᱟᱹᱢᱤᱭᱟ ᱡᱮ ᱨᱟᱠᱟᱵ ᱥᱟᱶᱛᱮ ᱡᱟᱦᱟᱱᱟᱜ ᱪᱟᱹᱞᱩ ᱨᱮᱱᱟᱜ ᱠᱚ ᱪᱮᱥᱴᱟᱭᱟ ᱡᱮ ᱤᱧᱟᱹᱜ ᱴᱷᱤᱠ ᱢᱳᱵᱟᱭᱤᱞ ᱢᱮᱱᱟᱜᱼᱟ ᱥᱮ ᱵᱟᱝ᱾ ᱟᱨᱮ, ᱫᱟᱜ ᱛᱚ ᱵᱚᱞᱚᱭᱮᱱᱟ, ᱫᱟᱜ ᱫᱚ ᱵᱚᱞᱚ ᱞᱮᱱᱠᱷᱟᱱ ᱥᱚᱨᱴ ᱥᱟᱨᱠᱤᱴᱚᱜ ᱜᱮᱭᱟ᱾ ᱛᱚ ᱱᱚᱣᱟ ᱫᱚ ᱢᱤᱫᱴᱤᱡ ᱤᱞᱮᱠᱴᱨᱤᱠ ᱡᱤᱱᱤᱥ ᱠᱟᱱᱟ ᱥᱮ, ᱚᱱᱟ ᱫᱚ ᱥᱚᱨᱴ ᱥᱟᱨᱠᱤᱴᱚᱜ ᱜᱮᱭᱟ᱾ ᱚᱱᱟ ᱠᱷᱟᱹᱛᱤᱨ ᱟᱵᱚ ᱯᱳᱭᱞᱳ ᱨᱮ ᱥᱩᱭᱤᱪ ᱵᱚᱱ ᱚᱯᱷᱟ, ᱟᱨ ᱵᱮᱴᱨᱤ ᱡᱩᱫᱤ ᱠᱷᱩᱞᱟᱹᱣ ᱜᱟᱱᱚᱜ ᱠᱷᱟᱱ ᱵᱮᱴᱨᱤ ᱵᱚᱱ ᱠᱷᱩᱞᱟᱹᱣᱟ᱾ ᱟᱨ ᱱᱮᱛᱟᱨ ᱫᱚ ᱡᱚᱛᱚ ᱥᱤᱞ ᱛᱟᱦᱮᱱ ᱠᱟᱱᱟ, ᱛᱚ ᱚᱱᱟ ᱥᱤᱞ ᱫᱚ ᱵᱟᱵᱚᱱ ᱠᱷᱩᱞᱟᱹᱣ ᱫᱟᱲᱮᱭᱟᱜᱼᱟ᱾ ᱤᱱᱟᱹ ᱠᱷᱟᱹᱛᱤᱨ ᱥᱩᱭᱤᱪ ᱥᱟᱴᱰᱟᱣᱩᱱ ᱠᱟᱛᱮ ᱜᱮᱵᱚᱱ ᱫᱚᱦᱚ ᱠᱟᱜ ᱢᱟ᱾ ᱡᱚᱛᱚᱠᱷᱚᱱ ᱵᱟᱝ ᱨᱚᱦᱚᱲᱚᱜ ᱠᱟᱱ ᱛᱚᱛᱚᱠᱷᱚᱱ ᱵᱟᱵᱚᱱ ᱠᱷᱩᱞᱟᱹᱣᱟ᱾ ᱟᱨ ᱡᱩᱫᱤ ᱥᱤᱢ ᱠᱚ, ᱪᱤᱯᱥ ᱠᱚ ᱛᱟᱦᱮᱱᱟ, ᱛᱚ ᱚᱱᱟ ᱫᱚᱵᱚᱱ ᱠᱷᱩᱞᱟᱹᱣ ᱢᱟ᱾ ᱚᱲᱟᱜ ᱨᱮᱫᱚ ᱪᱟᱣᱞᱮ ᱢᱮᱱᱟᱜ ᱜᱮᱭᱟ, ᱛᱚ ᱪᱟᱣᱞᱮ ᱛᱮᱵᱚᱱ ᱛᱚᱯᱟ ᱫᱚᱦᱚ ᱠᱟᱜᱼᱟ 1 ᱜᱷᱚᱱᱴᱟ ᱜᱟᱱ᱾ ᱛᱚ ᱤᱱᱟᱹ ᱠᱷᱟᱱ ᱜᱮ ᱡᱷᱚᱛᱚ ᱪᱟᱵᱟᱜᱼᱟ, ᱫᱟᱜ ᱮ ᱪᱩᱥᱟᱹᱣ ᱪᱟᱵᱟᱭᱟ᱾ ᱛᱚ ᱛᱟᱯᱚᱨᱮ ᱥᱩᱭᱤᱪ ᱠᱷᱩᱞᱟᱹᱣ ᱠᱟᱛᱮ ᱵᱚᱱ ᱧᱮᱞᱟ, ᱛᱚ ᱯᱩᱨᱟᱹ 90% ᱜᱮᱨᱮᱱᱴᱤ ᱛᱟᱦᱮᱸ ᱫᱟᱲᱮᱭᱟᱜᱼᱟ ᱯᱷᱳᱱ ᱴᱷᱤᱠ ᱨᱮᱱᱟᱜ᱾ ᱟᱨ ᱡᱩᱫᱤ ᱟᱵᱚ ᱛᱟᱲᱟᱛᱟᱲᱤ ᱠᱷᱩᱞᱟᱹᱣ ᱨᱮᱱᱟᱜ ᱵᱚᱱ ᱪᱮᱥᱴᱟᱭᱟ, ᱫᱟᱜ ᱠᱷᱚᱱ ᱨᱟᱠᱟᱵ ᱛᱚᱨᱟ, ᱥᱮ ᱵᱟᱵᱚᱱ ᱨᱚᱦᱚᱲᱟ, ᱢᱤᱫ ᱜᱷᱟᱹᱲᱤᱡ ᱵᱚᱱ ᱫᱚᱦᱚ ᱠᱟᱜᱼᱟ, ᱡᱮ ᱥᱤᱛᱩᱝ ᱨᱮᱵᱚᱱ ᱫᱚᱦᱚ ᱠᱟᱜᱼᱟ, ᱥᱤᱛᱩᱝ ᱨᱮᱫᱚ ᱩᱱᱟᱹᱜ ᱛᱟᱲᱟᱛᱟᱲᱤ ᱵᱟᱝ ᱨᱚᱦᱚᱲᱚᱜᱼᱟ, ᱥᱮ ᱥᱤᱛᱩᱝ ᱨᱮ ᱫᱚᱦᱚ ᱠᱟᱛᱮ ᱫᱚ ᱵᱷᱟᱯᱚᱜᱼᱟ, ᱚᱱᱟ ᱫᱚ ᱵᱷᱟᱯ ᱨᱮᱜᱮ ᱛᱟᱦᱮᱱᱟ ᱟᱨ ᱚᱸᱰᱮ ᱜᱮ ᱛᱟᱦᱮᱱᱟ, ᱵᱷᱟᱯ ᱠᱟᱛᱮ ᱚᱸᱰᱮ ᱜᱮ᱾ ᱟᱨ ᱡᱩᱫᱤ ᱟᱵᱚ ᱪᱟᱣᱞᱮ ᱨᱮᱵᱚᱱ ᱫᱚᱦᱚᱭᱟ ᱥᱮ ᱠᱷᱟᱹᱡᱟᱹᱲᱤ ᱠᱷᱚᱱ ᱫᱚ ᱪᱟᱣᱞᱮ ᱨᱮᱜᱮ ᱵᱮᱥᱴᱚᱜᱼᱟ᱾ ᱠᱷᱟᱹᱡᱟᱹᱲᱤ ᱨᱮᱫᱚ ᱩᱱᱟᱹᱜ ᱵᱟᱭ ᱴᱟᱱᱟ, ᱪᱟᱣᱞᱮ ᱨᱮᱫᱚ ᱴᱟᱱᱟᱣ ᱜᱚᱫᱟᱭ᱾ ᱛᱚ ᱚᱱᱟᱜᱮ ᱟᱹᱰᱤ ᱱᱚᱣᱟ ᱵᱷᱩᱞ ᱟᱞᱚ ᱯᱮ ᱠᱟᱹᱢᱤᱭᱟ᱾ ᱡᱩᱫᱤ ᱱᱚᱣᱟ ᱵᱷᱩᱞ ᱯᱮ ᱠᱟᱹᱢᱤᱭᱟ, ᱛᱟᱲᱟᱛᱟᱲᱤ ᱥᱩᱭᱤᱪ ᱯᱮ ᱠᱷᱩᱞᱟᱹᱣᱟ, ᱛᱟᱦᱚᱞᱮ ᱯᱷᱳᱱ ᱫᱚ ᱵᱟᱹᱲᱤᱡ ᱨᱮᱱᱟᱜ ᱥᱚᱢᱵᱷᱚᱵᱚᱱᱟ ᱛᱟᱦᱮᱱᱟ᱾ ᱟᱨ ᱡᱩᱫᱤ ᱱᱚᱝᱠᱟ ᱥᱩᱭᱤᱪ ᱚᱯᱷ ᱠᱟᱛᱮ ᱯᱮ ᱫᱚᱦᱚ ᱠᱟᱜᱼᱟ, ᱛᱟᱦᱚᱞᱮ ᱚᱱᱟ ᱫᱚ ᱯᱩᱨᱟᱹ ᱴᱷᱤᱠ ᱨᱮᱱᱟᱜ ᱥᱚᱢᱵᱷᱚᱵᱚᱱᱟ ᱜᱮ ᱛᱟᱦᱮᱱᱟ᱾ ᱛᱚ ᱚᱱᱟ ᱡᱩᱫᱤ ᱵᱟᱢ ᱠᱷᱩᱞᱟᱹᱣᱟ, ᱛᱚ ᱥᱚᱨᱴ ᱥᱟᱨᱠᱤᱴ ᱜᱮ ᱪᱤᱠᱟᱹᱛᱮ ᱦᱩᱭᱩᱜᱼᱟ? ᱟᱨ ᱠᱷᱩᱞᱟᱹᱜ ᱜᱮᱭᱟ, ᱚᱱᱟ ᱫᱚ 90% ᱯᱩᱨᱟᱹ ᱜᱮᱨᱮᱱᱴᱤ ᱵᱷᱟᱵᱽᱛᱮ ᱠᱷᱩᱞᱟᱹᱜ ᱜᱮᱭᱟ, ᱟᱨ ᱵᱟᱹᱲᱤᱡ ᱦᱚᱸ ᱵᱟᱝ ᱵᱟᱹᱲᱤᱡᱚᱜᱼᱟ᱾ ᱛᱚ ᱤᱱᱟᱹ ᱠᱟᱛᱷᱟ ᱠᱚᱜᱮ ᱟᱯᱮ ᱠᱚᱧ ᱞᱟᱹᱭᱟᱫ ᱯᱮᱭᱟ᱾ ᱛᱚ ᱡᱩᱫᱤ ᱵᱷᱤᱰᱤᱭᱳ ᱵᱷᱟᱞᱮ ᱯᱮ ᱵᱩᱡᱷᱟᱹᱣ ᱠᱮᱫ ᱠᱷᱟᱱ, ᱥᱮ ᱠᱤᱪᱷᱩ ᱱᱚᱣᱟ ᱵᱷᱤᱰᱤᱭᱳ ᱧᱮᱞ ᱠᱟᱛᱮ ᱠᱤᱪᱷᱩ ᱯᱮ ᱵᱩᱡᱷᱟᱹᱣ ᱫᱟᱲᱮᱭᱟᱜ ᱠᱷᱟᱱ, ᱛᱚ ᱵᱷᱤᱰᱤᱭᱳ ᱞᱟᱭᱤᱠ ᱯᱮ ᱟᱨ ᱥᱮᱭᱟᱨ ᱯᱮ, ᱠᱚᱢᱮᱱᱴ ᱯᱮ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱛᱚ ᱱᱚᱝᱠᱟ ᱜᱮ ᱵᱷᱤᱰᱤᱭᱳ ᱧᱮᱞ ᱞᱟᱹᱜᱤᱫ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱛᱚ ᱢᱟ ᱛᱟᱦᱚᱞᱮ ᱤᱱᱠᱟᱹ ᱜᱮ, ᱧᱟᱯᱟᱢ ᱟᱵᱚᱱ ᱯᱚᱨᱮᱨ ᱵᱷᱤᱰᱤᱭᱳ ᱨᱮ᱾